ᱡᱚᱦᱟᱨ᱾ ᱢᱟᱲᱟᱝ ᱡᱚᱠᱷᱮᱡ ᱨᱮ ᱚᱞᱪᱤᱠᱤ ᱠᱚᱣᱟᱜ ᱜᱚᱲᱦᱚᱱ ᱢᱟ ᱯᱟᱲᱦᱟᱣ ᱞᱟᱜᱼᱟ ᱵᱚ᱾ ᱟᱫᱚ ᱛᱮᱦᱮᱧᱟᱜ ᱯᱚᱲᱦᱚᱱ ᱨᱮᱫᱚ ᱚᱠᱟ ᱪᱤᱠᱤ ᱠᱚᱨᱮ ᱚᱠᱟ ᱞᱮᱠᱟ ᱟᱲᱟᱝ ᱴᱷᱟᱵ ᱟᱠᱟᱱᱟ, ᱚᱱᱟᱜᱮ ᱵᱩᱴᱟᱹ ᱥᱟᱺᱦᱤᱡ ᱵᱚ ᱯᱟᱲᱦᱟᱣᱟ᱾ ᱟᱫᱚ ᱵᱟᱲᱟᱭ ᱜᱮᱭᱟ ᱵᱚ, ᱥᱟᱱᱛᱟᱲ ᱯᱟᱹᱨᱥᱤ ᱨᱮ ᱡᱟᱦᱟᱸ ᱚᱞ ᱪᱤᱠᱤ ᱢᱮᱱᱟᱜᱼᱟ, ᱚᱱᱟ ᱵᱟᱨ ᱦᱟᱹᱴᱤᱧ ᱢᱮᱱᱟᱜᱼᱟ, ᱢᱤᱫ ᱦᱟᱹᱴᱤᱧ ᱫᱚ ᱨᱟᱦᱟ ᱟᱲᱟᱝ ᱟᱨ ᱢᱤᱫ ᱦᱟᱹᱴᱤᱧ ᱫᱚ ᱠᱮᱪᱮᱫ ᱟᱲᱟᱝ᱾ ᱱᱚᱜᱼᱚᱭ ᱵᱚ ᱧᱮᱞᱟ, ᱱᱚᱜᱼᱚᱭ ᱡᱮ ᱚᱞ ᱪᱤᱠᱤ ᱜᱚᱲᱦᱚᱱ ᱵᱚ ᱧᱟᱢ ᱟᱠᱟᱫ, ᱚ, ᱚᱛ, ᱚ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯᱷ, ᱮᱲ, ᱮᱱ, ᱮᱲ, ᱚ, ᱚᱴ, ᱚᱵ, ᱚᱝ, ᱚᱦ᱾ ᱱᱩᱠᱩ ᱟᱫᱚ ᱵᱟᱨ ᱞᱮᱠᱟ ᱦᱟᱹᱴᱤᱧ ᱟᱠᱟᱱᱟ, ᱢᱤᱫ ᱫᱚ ᱨᱟᱦᱟ ᱟᱲᱟᱝ, ᱱᱚᱜᱼᱚᱭ ᱢᱤᱫ ᱫᱚ ᱨᱟᱦᱟ ᱟᱲᱟᱝ ᱟᱨ ᱢᱤᱫ ᱫᱚ ᱠᱮᱪᱮᱫ ᱟᱲᱟᱝ᱾ ᱱᱩᱠᱩ ᱨᱟᱦᱟ ᱟᱲᱟᱝ ᱫᱚ ᱪᱮᱛᱟᱱ ᱠᱷᱚᱱ ᱞᱟᱛᱟᱨ ᱢᱟᱲᱟᱝ ᱛᱷᱟᱨ ᱨᱮᱱ ᱠᱟᱱᱟ ᱠᱚ᱾ ᱱᱩᱠᱩ ᱫᱚ ᱚ, ᱟ, ᱤ, ᱩ, ᱮ, ᱚ, ᱱᱩᱠᱩ ᱠᱟᱱᱟ ᱠᱚ᱾ ᱟᱨ ᱠᱮᱪᱮᱫ ᱟᱲᱟᱝ ᱫᱚ ᱱᱩᱠᱩ ᱵᱟᱨᱟᱜ ᱛᱷᱟᱨ, ᱱᱩᱠᱩ ᱚᱛ, ᱟᱠ, ᱤᱥ, ᱩᱪ, ᱮᱯ, ᱚᱴ, ᱱᱩᱠᱩ ᱫᱚ ᱯᱟᱨᱦᱟᱲ ᱟᱲᱟᱝ ᱠᱟᱱᱟ ᱠᱚ᱾ ᱯᱮᱭᱟᱜ ᱛᱷᱟᱨ ᱨᱮ ᱚ, ᱟᱡ, ᱤᱦ, ᱩᱫ, ᱮᱰ, ᱚᱯ, ᱱᱩᱠᱩ ᱫᱚ ᱛᱟᱹᱯᱩᱜ ᱟᱲᱟᱝ ᱠᱟᱱᱟ ᱠᱚ᱾ ᱟᱨ ᱯᱩᱱᱟᱜ ᱛᱷᱟᱨ ᱨᱮ ᱡᱟᱦᱟᱸ ᱚᱝ, ᱟᱢ, ᱤᱧ, ᱩᱬ, ᱮᱱ, ᱚᱦ ᱢᱮᱱᱟᱜ ᱠᱚᱣᱟ, ᱱᱩᱠᱩ ᱫᱚ ᱨᱟᱲᱟᱝ ᱟᱲᱟᱝ ᱠᱟᱱᱟ ᱠᱚ᱾ ᱟᱨ ᱢᱚᱬᱮᱭᱟᱜ ᱛᱷᱟᱨ ᱨᱮ ᱡᱟᱦᱟᱸ ᱚᱞ, ᱟᱹᱣ, ᱤᱨ, ᱩᱭ, ᱮᱲ, ᱚᱦ, ᱱᱩᱠᱩ ᱫᱚ ᱡᱮᱛᱞᱮᱫ ᱠᱮᱪᱮᱫ ᱟᱲᱟᱝ ᱠᱟᱱᱟ ᱠᱚ᱾ ᱟᱫᱚ ᱱᱩᱠᱩ ᱪᱤᱠᱤ ᱠᱚᱢᱟ ᱵᱚ ᱵᱟᱲᱟᱭ ᱠᱮᱫ ᱠᱚᱜᱮ, ᱱᱩᱠᱩ ᱚᱠᱟ ᱨᱮᱠᱚ ᱟᱲᱟᱝᱚᱜᱼᱟ? ᱡᱟᱦᱟᱸ ᱜᱮ ᱟᱵᱚ ᱵᱚ ᱨᱚᱲ ᱠᱟᱱ, ᱚᱱᱟ ᱫᱚ ᱡᱚᱛᱚ ᱢᱚᱪᱟ ᱨᱮ ᱟᱲᱟᱝᱚᱜ ᱠᱟᱱᱟ᱾ ᱟᱨ ᱚᱱᱟ ᱨᱚᱲ ᱟᱲᱟᱝ ᱫᱚ ᱦᱟᱦᱮᱫ ᱦᱚᱭᱛᱮ ᱥᱟᱰᱮ ᱚᱰᱚᱠᱚᱜ ᱠᱟᱱᱟ᱾ ᱥᱟᱦᱮᱫ ᱦᱚᱭ ᱫᱚ ᱦᱚᱲᱢᱚ ᱵᱷᱤᱛᱨᱤ ᱛᱮ ᱡᱟᱦᱟᱸ ᱦᱚᱭ ᱵᱚ ᱟᱫᱮᱨᱮᱜᱼᱟ, ᱚᱱᱟ ᱫᱚ ᱥᱟᱦᱮᱫ ᱠᱚ ᱢᱮᱛᱟᱜᱼᱟ᱾ ᱟᱨ ᱵᱷᱤᱛᱨᱤ ᱠᱷᱚᱱ ᱡᱟᱦᱟᱸ ᱦᱚᱭ ᱚᱰᱚᱠᱚᱜᱼᱟ, ᱚᱱᱟ ᱫᱚ ᱦᱟᱦᱮᱫ ᱦᱚᱭ᱾ ᱟᱫᱚ ᱚᱱᱟ ᱦᱟᱦᱮᱫ ᱦᱚᱭ ᱛᱮᱜᱮ ᱟᱲᱟᱝ ᱫᱚ ᱚᱰᱚᱠᱚᱜᱼᱟ᱾ ᱟᱨ ᱟᱲᱟᱝ ᱚᱲᱟᱜ ᱢᱟ ᱢᱮᱱᱟᱜᱼᱟ, ᱚᱱᱟ ᱟᱲᱟᱝ ᱚᱲᱟᱜ ᱨᱮ ᱞᱤᱯᱩᱨ ᱵᱟᱨᱭᱟ ᱢᱮᱱᱟᱜᱼᱟ᱾ ᱚᱱᱟ ᱦᱟᱦᱮᱫ ᱦᱚᱭ ᱡᱟᱦᱟᱸ ᱚᱰᱚᱠᱚᱜᱼᱟ, ᱚᱱᱟ ᱦᱚᱭᱛᱮ ᱚᱱᱟ ᱞᱤᱯᱩᱨ ᱛᱟᱨᱠᱚ ᱟᱨ ᱵᱟᱝ ᱦᱤᱞᱟᱹᱣ ᱞᱮᱱᱠᱷᱟᱱ ᱜᱮ ᱟᱲᱟᱝ ᱚᱰᱚᱠᱚᱜᱼᱟ᱾ ᱟᱫᱚ ᱟᱲᱟᱝ ᱚᱲᱟᱜ ᱢᱟ ᱵᱷᱮᱜᱟᱨ ᱜᱮᱭᱟ ᱟᱨ ᱟᱲᱟᱝᱚᱜ ᱴᱷᱟᱶ ᱵᱷᱮᱜᱟᱨ ᱜᱮᱭᱟ᱾ ᱱᱚᱰᱮ ᱡᱟᱦᱟᱸ ᱨᱟᱦᱟ ᱟᱲᱟᱝ ᱠᱚ ᱢᱮᱱᱟᱜᱼᱟ, ᱚᱱᱟ ᱨᱟᱦᱟ ᱟᱲᱟᱝ ᱠᱚᱫᱚ ᱡᱚᱛᱚ ᱟᱞᱟᱝ ᱨᱮᱜᱮ ᱟᱲᱟᱝᱚᱜᱼᱟ᱾ ᱱᱩᱠᱩ ᱚ, ᱟ, ᱤ, ᱩ, ᱮ, ᱳ, ᱱᱩᱠᱩ ᱫᱚ ᱡᱚᱛᱚ ᱟᱞᱟᱝ ᱨᱮᱜᱮ ᱠᱚ ᱟᱲᱟᱝᱚᱜᱼᱟ᱾ ᱟᱫᱚ ᱵᱚ ᱵᱟᱲᱟᱭᱟ ᱟᱞᱟᱝ ᱦᱚᱸ ᱪᱮᱛᱟᱱᱚᱜᱼᱟ, ᱛᱟᱞᱟᱜᱼᱟ, ᱞᱟᱛᱟᱨᱚᱜᱼᱟ, ᱚᱱᱠᱟᱜᱮ᱾ ᱟᱫᱚ ᱱᱚᱜᱼᱚᱭ ᱵᱚᱱ ᱧᱮᱞᱟ, ᱚ ᱫᱚ ᱟᱞᱟᱝ ᱨᱮᱱᱟᱝ ᱯᱟᱪᱮ ᱨᱮ, ᱢᱮᱱᱫᱚ ᱱᱚᱜᱼᱚᱭ ᱡᱩᱫᱤ ᱟᱞᱟᱝ ᱠᱟᱱᱟ, ᱱᱚᱣᱟ ᱫᱚ ᱟᱞᱟᱝ ᱢᱟᱲᱟᱝ ᱠᱟᱱᱟ, ᱱᱚᱣᱟ ᱫᱚ ᱛᱟᱞᱟ ᱠᱟᱱᱟ, ᱱᱚᱣᱟ ᱫᱚ ᱯᱟᱪᱮ ᱠᱟᱱᱟ, ᱯᱟᱹᱪᱷᱞᱟᱹ ᱠᱟᱱᱟ᱾ ᱟᱫᱚ ᱱᱩᱭ ᱚ ᱫᱚ ᱟᱞᱟᱝᱟᱜ ᱯᱟᱪᱮ ᱨᱮ ᱟᱲᱟᱝᱚᱜᱼᱟᱭ᱾ ᱟ ᱫᱚ ᱟᱞᱟᱝᱟᱜ ᱛᱟᱞᱟᱨᱮ ᱟᱲᱟᱝᱚᱜᱼᱟᱭ᱾ ᱤ ᱫᱚ ᱟᱞᱟᱝ ᱥᱟᱢᱟᱝ ᱨᱮ ᱟᱲᱟᱝᱚᱜᱼᱟᱭ᱾ ᱩ ᱫᱚ ᱟᱞᱟᱝ ᱯᱟᱪᱮ ᱨᱮ ᱟᱲᱟᱝᱚᱜᱼᱟᱭ᱾ ᱮ ᱫᱚ ᱟᱞᱟᱝ ᱥᱟᱢᱟᱝ ᱨᱮ ᱟᱲᱟᱝᱚᱜᱼᱟᱭ᱾ ᱟᱨ ᱳ ᱫᱚ ᱟᱞᱟᱝ ᱯᱟᱪᱮ ᱨᱮ ᱟᱲᱟᱝᱚᱜᱼᱟ᱾ ᱱᱩᱠᱩᱣᱟᱜ ᱦᱚᱸ ᱟᱨᱦᱚᱸ ᱴᱷᱟᱹᱣᱠᱟᱹ ᱥᱟᱺᱦᱤᱡ ᱚᱠᱟ ᱚᱠᱟ ᱨᱮᱠᱚ ᱟᱲᱟᱝᱚᱜᱼᱟ, ᱚᱱᱟ ᱫᱚ ᱱᱚᱜᱼᱚ ᱱᱚᱰᱮ ᱩᱫᱩᱜ ᱟᱠᱟᱱᱟ᱾ ᱢᱮᱱ ᱫᱚ ᱱᱚᱜᱼᱚ ᱱᱚᱣᱟ ᱟᱞᱟᱝ ᱠᱟᱱᱟ, ᱟᱞᱟᱝ ᱨᱮᱱᱟᱝ ᱱᱩᱭ ᱩᱥᱩᱞ ᱩᱛᱟᱹᱨ, ᱱᱩᱭ ᱫᱚ ᱛᱟᱞᱟ ᱠᱟᱱᱟᱭ, ᱱᱚᱣᱟ ᱫᱚ ᱞᱟᱛᱟᱨᱚᱜᱼᱟ᱾ ᱟᱞᱟᱝ ᱜᱮ ᱪᱮᱫ ᱞᱮᱠᱟ ᱱᱚᱣᱟ ᱩᱥᱩᱞᱚᱜ ᱠᱟᱱᱟ, ᱛᱟᱞᱟᱜ ᱠᱟᱱᱟ, ᱞᱟᱛᱟᱨᱚᱜ ᱠᱟᱱᱟ, ᱚᱱᱟ ᱟᱹᱱᱩᱡ ᱟᱲᱟᱝᱚᱜ ᱡᱚᱦᱚᱜ ᱫᱚ ᱱᱚᱜᱼᱚᱭ ᱚ ᱡᱚᱠᱷᱚᱱᱮ ᱟᱲᱟᱝᱚᱜ ᱠᱟᱱᱟ, ᱚ ᱫᱚᱭ ᱟᱲᱟᱝᱚᱜᱼᱟ ᱟᱞᱟᱝ ᱨᱮᱱᱟᱝ ᱯᱟᱹᱪᱷᱞᱟᱹ ᱩᱛᱟᱹᱨ ᱯᱟᱦᱴᱟ ᱨᱮ, ᱱᱚᱣᱟ ᱥᱟᱢᱟᱝ ᱫᱚ ᱵᱟᱝᱟ, ᱯᱟᱹᱪᱷᱞᱟᱹ ᱩᱛᱟᱹᱨ ᱨᱮ ᱩᱱ ᱡᱚᱦᱚᱜ ᱫᱚ ᱟᱞᱟᱝᱟᱜ ᱩᱥᱩᱞ ᱫᱚ ᱱᱚᱣᱟ ᱛᱟᱞᱟ ᱨᱮ ᱛᱟᱦᱮᱱᱟ᱾ ᱟᱨ ᱟ ᱟᱲᱟᱝ ᱫᱚ ᱟᱞᱟᱝ ᱨᱮᱱᱟᱝ ᱚᱱᱟ ᱛᱟᱞᱟᱨᱮ, ᱟᱞᱟᱝ ᱨᱮᱱᱟᱝ ᱱᱚᱣᱟ ᱛᱟᱞᱟᱨᱮ, ᱩᱱᱤ ᱟᱞᱟᱝ ᱦᱚᱸ ᱩᱱ ᱡᱚᱦᱚᱜ ᱫᱚ ᱱᱚᱣᱟ ᱛᱟᱞᱢᱟ ᱴᱷᱟᱶ ᱨᱮ ᱛᱟᱦᱮᱱᱟᱭ᱾ ᱤ ᱟᱲᱟᱝᱚᱜ ᱡᱚᱦᱚᱜ ᱫᱚ ᱢᱟ ᱱᱟᱦᱟᱜ ᱟᱯᱮ ᱟᱹᱰᱤ ᱫᱷᱟᱣ ᱯᱮ ᱨᱚᱲ ᱠᱷᱟᱱ ᱦᱚᱸ ᱴᱷᱤᱠᱟᱹ ᱫᱟᱲᱮᱭᱟᱜᱼᱟ ᱯᱮ, ᱤ ᱫᱚ ᱟᱞᱟᱝᱟᱜ ᱪᱚᱴ ᱨᱮ, ᱥᱟᱢᱟᱝ ᱨᱮ᱾ ᱟᱨ ᱩᱱ ᱡᱚᱦᱚᱜ ᱫᱚ ᱟᱞᱟᱝ ᱠᱟᱹᱡ ᱮ ᱰᱤᱲᱤ ᱧᱚᱜ ᱠᱚᱜᱼᱟ, ᱩᱥᱩᱞ ᱧᱚᱜ ᱠᱚᱜᱼᱟᱭ ᱤ᱾ ᱚᱱᱠᱟᱜᱮ ᱩ ᱦᱚᱸ ᱟᱞᱟᱝ ᱨᱮᱱᱟᱝ ᱯᱟᱹᱪᱷᱞᱟᱹ ᱯᱟᱦᱴᱟ ᱨᱮᱜᱮ, ᱚᱱᱟ ᱩ ᱨᱚᱲ ᱡᱚᱦᱚᱜ ᱟᱞᱟᱝ ᱨᱮᱱᱟᱝ ᱯᱟᱹᱪᱷᱞᱟᱹ ᱯᱟᱦᱴᱟ ᱚᱱᱟ ᱫᱚ ᱰᱤᱰᱤ ᱧᱚᱜ ᱠᱚᱜᱼᱟ᱾ ᱚᱱᱠᱟᱜᱮ ᱮ ᱦᱚᱸ ᱟᱞᱟᱝ ᱨᱮᱱᱟᱝ ᱥᱟᱢᱟᱝ ᱨᱮ, ᱤᱠᱷᱟᱹᱱ ᱤ ᱡᱚᱦᱚᱜ ᱡᱟᱦᱟᱸ ᱞᱮᱠᱟ ᱟᱞᱟᱝ ᱮ ᱰᱤᱰᱤ ᱠᱚᱜᱼᱟ, ᱮ ᱨᱚᱲ ᱡᱚᱦᱚᱜ ᱫᱚ ᱚᱱᱠᱟ ᱫᱚ ᱵᱟᱝᱟ, ᱩᱱᱤ ᱫᱚ ᱱᱚᱣᱟ ᱛᱟᱞᱢᱟ ᱴᱷᱟᱶ ᱨᱮ ᱛᱟᱦᱮᱱᱟᱭ᱾ ᱤᱱᱟᱹ ᱛᱟᱭᱚᱢ ᱳ᱾ ᱳ ᱟᱲᱟᱝ ᱦᱚᱸ ᱚᱱᱠᱟ ᱜᱮ, ᱱᱩᱭ ᱫᱚ ᱟᱞᱟᱝ ᱨᱮᱱᱟᱝ ᱯᱟᱹᱪᱷᱞᱟᱹ ᱨᱮ, ᱩᱱ ᱡᱚᱦᱚᱜ ᱚᱱᱟ ᱟᱞᱟᱝ ᱟᱯᱟᱪᱮ ᱫᱚ ᱞᱟᱛᱟᱨ ᱩᱛᱟᱹᱨ ᱨᱮ ᱚᱵᱚᱨ ᱠᱚᱜ ᱞᱮᱠᱟ ᱚᱱᱠᱟ ᱵᱚ ᱟᱹᱭᱠᱟᱹᱜᱼᱟ, ᱚᱱᱠᱟᱱ ᱴᱷᱟᱶ ᱨᱮ᱾ ᱟᱫᱚ ᱱᱚᱜᱼᱚᱭ ᱵᱚ ᱪᱮᱫ ᱠᱮᱜᱼᱟ, ᱱᱩᱠᱩ ᱨᱟᱦᱟ ᱟᱲᱟᱝ ᱠᱚ ᱟᱞᱟᱝ ᱨᱮᱠᱚ ᱟᱲᱟᱝᱚᱜᱼᱟ ᱟᱨ ᱟᱞᱟᱝ ᱨᱮᱱᱟᱝ ᱚᱱᱟ ᱵᱷᱤᱱᱟᱹ ᱵᱷᱤᱱᱟᱹ ᱴᱷᱟᱶ ᱨᱮᱠᱚ ᱟᱲᱟᱝᱚᱜᱼᱟ᱾ ᱤᱱᱟᱹ ᱛᱟᱭᱚᱢ ᱵᱚᱱ ᱧᱮᱞᱟ ᱱᱩᱠᱩ ᱠᱮᱪᱮᱫ ᱟᱲᱟᱝ ᱠᱚ᱾ ᱟᱫᱚ ᱱᱚᱰᱮ ᱟᱨ ᱢᱤᱫ ᱠᱟᱛᱷᱟ ᱵᱚ ᱢᱮᱱᱟ, ᱚᱱᱟ ᱢᱟᱲᱟᱝ ᱨᱮᱦᱚᱸ ᱵᱚ ᱵᱟᱲᱟᱭ ᱟᱠᱟᱫᱼᱟ ᱡᱮ ᱱᱩᱠᱩ ᱠᱮᱪᱮᱫ ᱟᱲᱟᱝ ᱠᱚᱫᱚ ᱨᱟᱦᱟ ᱟᱲᱟᱝ ᱵᱷᱮᱜᱮᱫ ᱵᱟᱝ ᱠᱚ ᱟᱲᱟᱝ ᱧᱟᱢᱚᱜᱼᱟ᱾ ᱟᱫᱚ ᱱᱚᱜᱼᱚᱭ ᱢᱟᱲᱟᱝ ᱨᱮᱵᱚ ᱵᱟᱲᱟᱭ ᱟᱠᱟᱫᱼᱟ, ᱱᱩᱭ ᱚ ᱟᱨ ᱱᱩᱭ ᱢᱮᱥᱟ ᱠᱟᱛᱮ ᱫᱚ ᱚᱛ ᱦᱩᱭᱩᱜᱼᱟ, ᱟᱲᱟᱝ ᱧᱟᱢᱚᱜ ᱠᱟᱱᱟ᱾ ᱱᱚᱣᱟ ᱚᱛ ᱠᱷᱚᱱ ᱱᱩᱭ ᱚ ᱵᱷᱮᱜᱟᱨ ᱟᱹᱜᱩ ᱠᱮᱫᱮ ᱠᱷᱟᱱ ᱱᱩᱭ ᱫᱚ ᱵᱟᱭ ᱟᱲᱟᱝ ᱧᱟᱢᱚᱜ ᱠᱟᱱᱟ᱾ ᱚᱱᱟᱛᱮ ᱱᱩᱠᱩ ᱠᱮᱪᱮᱫ ᱟᱲᱟᱝ ᱠᱚ ᱟᱲᱟᱝ ᱧᱟᱢ ᱞᱟᱹᱜᱤᱫ ᱠᱷᱟᱱ ᱱᱩᱠᱩ ᱨᱟᱦᱟ ᱟᱲᱟᱝᱟᱜ ᱜᱚᱲᱚ ᱫᱚ ᱟᱹᱰᱤ ᱜᱮ ᱞᱟᱹᱠᱛᱤᱭᱟ᱾ ᱱᱩᱠᱩ ᱨᱟᱦᱟ ᱟᱲᱟᱝᱟᱜ ᱜᱚᱲᱚ ᱵᱷᱮᱜᱮᱫ ᱱᱩᱠᱩ ᱵᱟᱝ ᱠᱚ ᱟᱲᱟᱝ ᱧᱟᱢᱚᱜᱼᱟ᱾ ᱚᱱᱟᱛᱮ ᱟᱫᱚ ᱱᱩᱠᱩ ᱟᱲᱟᱝᱚᱜ ᱞᱟᱹᱜᱤᱫ ᱴᱷᱟᱶ ᱦᱚᱸ ᱵᱷᱮᱜᱟᱨ ᱜᱮᱭᱟ᱾ ᱟᱨ ᱱᱩᱭᱟᱜ ᱜᱚᱲᱚ ᱛᱮ ᱱᱩᱠᱩ ᱨᱟᱦᱟ ᱟᱲᱟᱝ ᱠᱚᱣᱟᱜ ᱜᱚᱲᱚ ᱛᱮ ᱱᱩᱠᱩ ᱠᱮᱪᱮᱫ ᱟᱲᱟᱝ ᱠᱚᱫᱚ ᱠᱚ ᱟᱲᱟᱝ ᱧᱟᱢᱚᱜ ᱨᱮᱦᱚᱸ, ᱱᱩᱠᱩ ᱠᱮᱪᱮᱫ ᱟᱲᱟᱝ ᱠᱚᱣᱟᱜ ᱟᱲᱟᱝᱚᱜ ᱴᱷᱟᱶ ᱫᱚ ᱵᱷᱮᱜᱟᱨ ᱜᱮᱭᱟ᱾ ᱱᱩᱠᱩ ᱨᱟᱦᱟ ᱟᱲᱟᱝ ᱠᱚ ᱡᱮᱞᱮᱠᱟ ᱢᱚᱪᱟ ᱨᱮᱱᱟᱝ ᱟᱞᱟᱝ ᱨᱮ ᱟᱲᱟᱝᱚᱜ ᱠᱟᱱᱟ ᱠᱚ, ᱚᱱᱠᱟᱜᱮ ᱱᱩᱠᱩ ᱠᱮᱪᱮᱫ ᱟᱲᱟᱝ ᱠᱚ ᱫᱚ ᱢᱤᱢᱤᱫᱴᱟᱜ ᱟᱛᱮ ᱵᱚ ᱧᱮᱞᱟ, ᱱᱩᱠᱩ ᱫᱚ ᱚᱠᱟ ᱚᱠᱟ ᱴᱷᱟᱶ ᱨᱮᱠᱚ ᱟᱲᱟᱝᱚᱜ ᱠᱟᱱᱟ᱾ ᱱᱩᱭ ᱚᱛ ᱢᱮᱱ ᱢᱮ, ᱱᱩᱭ ᱫᱚ ᱚᱛ ᱵᱚ ᱟᱲᱟᱝ ᱦᱚᱪᱚᱭᱮ ᱠᱟᱱᱟ᱾ ᱱᱩᱭ ᱫᱚ DL ᱚᱞ ᱟᱠᱟᱱᱟ, ᱢᱟᱱᱮ ᱰᱮᱱᱴᱟᱞ, ᱰᱟᱴᱟ ᱨᱮ ᱟᱲᱟᱝᱚᱜᱼᱟ᱾ ᱢᱟ ᱱᱟᱦᱟᱜ ᱚᱱᱠᱟ ᱵᱚ ᱵᱤᱰᱟᱹᱣᱟ, ᱟᱯᱮ ᱠᱚᱦᱚᱸ ᱵᱤᱰᱟᱹᱣ ᱯᱮ᱾ ᱚᱛ, ᱚᱛ ᱫᱚ ᱰᱟᱴᱟ ᱨᱮ ᱟᱲᱟᱝᱚᱜ ᱠᱟᱱᱟ᱾ ᱤᱠᱷᱟᱹᱱ ᱚᱱᱟ ᱢᱟᱲᱟᱝ ᱠᱷᱚᱱ ᱢᱟᱵᱚ ᱢᱮᱱ ᱟᱠᱟᱫ, ᱱᱩᱠᱩ ᱨᱟᱦᱟ ᱟᱲᱟᱝᱟᱜ ᱜᱚᱲᱚ ᱵᱷᱮᱜᱮᱫ, ᱱᱩᱠᱩ ᱠᱮᱪᱮᱫ ᱟᱲᱟᱝ ᱫᱚ ᱵᱟᱠᱚ ᱟᱲᱟᱝ ᱠᱮ ᱠᱟᱱᱟ᱾ ᱮᱱᱦᱚᱸ ᱱᱩᱭ ᱚᱛ ᱟᱲᱟᱝᱚᱜ ᱞᱟᱹᱜᱤᱫ ᱴᱷᱟᱶ ᱫᱚ ᱱᱩᱠᱩ ᱨᱟᱦᱟ ᱟᱲᱟᱝᱟᱜ ᱜᱚᱲᱚ ᱛᱮ ᱱᱚᱰᱮ ᱜᱮ ᱰᱟᱴᱟ ᱨᱮᱜᱮ ᱱᱩᱭ ᱫᱚᱭ ᱟᱲᱟᱝᱚᱜᱼᱟ, ᱚᱛ᱾ ᱚᱱᱠᱟᱜᱮ ᱱᱩᱭ ᱵᱚ ᱧᱮᱞᱮᱭᱟ ᱚ᱾ ᱱᱩᱭ ᱵᱚ ᱧᱮᱞᱮᱭᱟ ᱚ ᱫᱚ ᱵᱷᱮᱞᱟᱨ, ᱵᱷᱮᱞᱟᱨ ᱢᱟᱱᱮ ᱯᱟᱪᱮ ᱟᱞᱟᱝ ᱨᱮ ᱚ᱾ ᱯᱟᱪᱮ ᱟᱞᱟᱝ, ᱟᱞᱟᱝ ᱨᱮᱱᱟᱝ ᱵᱷᱤᱛᱨᱟᱹ ᱯᱟᱦᱴᱟ, ᱟᱞᱟᱝ ᱨᱮᱱᱟᱝ ᱵᱷᱤᱛᱨᱟᱹ ᱯᱟᱦᱴᱟ ᱚᱸᱰᱮ ᱠᱷᱚᱱ ᱟᱲᱟᱝ ᱚᱨ ᱤᱫᱤᱜᱼᱟ ᱟᱲᱟᱝ ᱚᱲᱟᱜ ᱛᱮ, ᱟᱨ ᱚᱸᱰᱮ ᱛᱟᱹᱯᱩᱜ ᱟᱫᱚᱜᱼᱟ᱾ ᱟᱨ ᱢᱤᱫ ᱠᱟᱛᱷᱟ, ᱱᱩᱠᱩ ᱡᱚ ᱯᱟᱨᱦᱟᱲ, ᱱᱚᱣᱟ ᱵᱟᱨᱟᱜ ᱛᱷᱟᱨ ᱨᱮᱫᱚ ᱯᱟᱨᱦᱟᱲ ᱟᱲᱟᱝ ᱠᱟᱱᱟ ᱠᱚ, ᱱᱩᱠᱩ ᱟᱲᱟᱝ ᱚᱡᱷᱚ ᱟᱲᱟᱝ ᱫᱚ ᱢᱚᱪᱟ ᱠᱷᱚᱱ ᱵᱟᱦᱨᱮ ᱛᱮ ᱚᱰᱚᱠᱚᱜ ᱠᱟᱱᱟ, ᱚᱱᱟᱨᱮ ᱯᱟᱨᱦᱟᱲ ᱟᱲᱟᱝ ᱠᱟᱱᱟ ᱠᱚ᱾ ᱱᱩᱠᱩ ᱛᱟᱹᱯᱩᱜ ᱟᱲᱟᱝ, ᱛᱟᱹᱯᱩᱜ ᱪᱤᱠᱤ ᱠᱟᱱᱟ ᱠᱚ ᱪᱮᱫ ᱞᱟᱹᱜᱤᱫ? ᱱᱩᱠᱩ ᱟᱲᱟᱝ ᱫᱚ ᱢᱚᱪᱟ ᱵᱷᱤᱛᱨᱤ ᱨᱮᱜᱮ ᱟᱫᱚᱜᱼᱟ᱾ ᱚᱱᱠᱟ ᱜᱮᱵᱚᱱ ᱧᱮᱞᱮᱜᱼᱟ, ᱱᱚᱜᱼᱚᱭ ᱚ ᱟᱲᱟᱝ ᱡᱚᱦᱚᱜ ᱫᱚ ᱟᱞᱟᱝᱟᱜ ᱯᱟᱪᱮ ᱨᱮ ᱟᱲᱟᱝ ᱠᱟᱛᱮ ᱩᱱᱤ ᱟᱲᱟᱝ ᱚᱲᱟᱜ ᱨᱮ ᱚᱱᱟ ᱟᱲᱟᱝ ᱫᱚ ᱛᱟᱹᱯᱩᱜᱚᱜ ᱠᱟᱱᱟ᱾ ᱚᱱᱠᱟ ᱜᱮ ᱱᱩᱭ ᱵᱚᱱ ᱧᱮᱞᱟ ᱚᱝ, ᱚᱝ ᱦᱚᱸ ᱚᱱᱠᱟ ᱜᱮ ᱟᱞᱟᱝᱟᱜ ᱯᱟᱪᱮ ᱨᱮ ᱟᱡᱟᱜ ᱟᱲᱟᱝᱚᱜ ᱴᱷᱟᱶ ᱫᱚ ᱟᱞᱟᱝᱟᱜ ᱯᱟᱹᱪᱷᱞᱟᱹ ᱢᱮᱱᱫᱚ ᱯᱟᱪᱮ, ᱚᱸᱰᱮ ᱟᱲᱟᱝ ᱠᱟᱛᱮ ᱚᱱᱟ ᱟᱲᱟᱝ ᱫᱚ ᱢᱩ ᱥᱮᱦᱮᱫ ᱚᱰᱚᱠᱚᱜᱼᱟ, ᱚᱱᱟ ᱟᱲᱟᱝ ᱫᱚ ᱢᱩ ᱥᱮᱦᱮᱫᱚᱜᱼᱟ᱾ ᱟᱨ ᱱᱩᱭ ᱚᱞ, ᱚᱞ ᱫᱚ AL ᱠᱟᱱᱟ, AL ᱫᱚᱵᱚᱱ ᱧᱮᱞᱟ ᱪᱮᱛᱟᱱ ᱰᱟᱴᱟ ᱵᱷᱤᱛᱨᱤ ᱯᱟᱦᱴᱟ ᱨᱮ᱾ ᱚᱞ, ᱚᱞ᱾ ᱩᱱ ᱡᱚᱦᱚᱜ ᱟᱞᱟᱝ ᱛᱟᱹᱨᱩ ᱨᱮ ᱰᱷᱟᱝ ᱠᱟᱛᱮ ᱚᱱᱟ ᱟᱲᱟᱝ ᱫᱚ ᱵᱟᱨ ᱯᱟᱦᱴᱟ ᱚᱪᱚᱭᱟᱭ, ᱵᱟᱨ ᱯᱟᱦᱴᱟ ᱛᱮ ᱚᱰᱚᱠᱚᱜᱼᱟ ᱱᱩᱭ ᱚᱞ ᱟᱲᱟᱝ ᱡᱚᱦᱚᱜ ᱫᱚ᱾ ᱚᱱᱠᱟᱜᱮ ᱱᱩᱭ ᱟ ᱛᱷᱟᱹᱨ ᱨᱮᱵᱚᱱ ᱧᱮᱞᱟ ᱟᱠ, ᱟᱠ ᱦᱚᱸ ᱱᱚᱜᱼᱚᱭ VL ᱯᱟᱪᱮ ᱟᱞᱟᱝ ᱨᱮ ᱟᱠ, ᱟᱠ ᱦᱚᱸ ᱟᱞᱟᱝ ᱨᱮᱱᱟᱝ ᱚᱱᱟ ᱯᱟᱪᱮ ᱨᱮᱜᱮ ᱟᱲᱟᱝᱚᱜ ᱠᱟᱱᱟᱭ᱾ ᱚᱱᱠᱟᱜᱮ ᱟᱡ, ᱟᱡ ᱫᱚ PL ᱚᱞ ᱟᱠᱟᱱᱟ, ᱢᱟᱱᱮ ᱛᱟᱹᱨᱩ ᱨᱮ, ᱟᱡ ᱛᱟᱹᱨᱩ ᱨᱮ ᱟᱲᱟᱝᱚᱜ ᱠᱟᱱᱟ᱾ ᱨᱟᱦᱟ ᱟᱲᱟᱝᱟᱜ ᱜᱚᱲᱚ ᱛᱮᱜᱮ ᱤᱠᱷᱟᱹᱱ ᱟᱲᱟᱝᱚᱜ ᱴᱷᱟᱶ ᱫᱚ ᱱᱩᱭᱟᱜ ᱫᱚ ᱛᱟᱹᱨᱩ ᱨᱮ ᱢᱮᱱᱟᱜᱼᱟ᱾ ᱚᱱᱠᱟᱜᱮ ᱟᱢ, ᱟᱢ BL ᱚᱞ ᱟᱠᱟᱱᱟ, BL ᱢᱟᱱᱮ ᱞᱩᱴᱤ ᱨᱮ᱾ ᱟᱢ ᱱᱩᱭ ᱨᱟᱦᱟ ᱟᱲᱟᱝ ᱥᱟᱶ ᱱᱩᱭ ᱞᱩᱴᱤ ᱨᱮ ᱟᱲᱟᱝ ᱠᱟᱛᱮ ᱚᱱᱟ ᱟᱲᱟᱝ ᱫᱚ ᱢᱩ ᱥᱮᱫᱚᱜᱼᱟ, ᱢᱩ ᱥᱮᱫ ᱚᱰᱚᱠᱚᱜᱼᱟ᱾ ᱚᱱᱟᱨᱮ BL ᱱᱟᱡᱟᱞ ᱚᱞ ᱟᱠᱟᱱᱟ᱾ ᱚᱱᱟ ᱫᱚ ᱟᱢ ᱦᱩᱭᱱᱟ᱾ ᱚᱱᱠᱟᱜᱮ ᱱᱩᱭ ᱟᱹᱣ, ᱟᱹᱣ ᱦᱚᱸ BL, ᱱᱩᱭ ᱞᱩᱴᱤ ᱠᱷᱚᱱ ᱜᱮ, ᱟᱨ ᱚᱱᱟ ᱫᱚ ᱟᱹᱣ, ᱟᱫᱷᱟ ᱞᱩᱴᱤ ᱵᱟᱝ ᱵᱷᱤᱲᱟᱹᱣ ᱩᱛᱟᱹᱨᱚᱜᱼᱟ, ᱚᱱᱟᱨᱮ ᱱᱚᱣᱟ ᱫᱚ BL semi ᱚᱞ ᱟᱠᱟᱱᱟ᱾ ᱚᱱᱠᱟᱜᱮ ᱱᱩᱭ ᱤ ᱛᱷᱟᱨ ᱨᱮ, ᱤ ᱟᱹᱭᱩᱨ ᱛᱮ ᱡᱟᱦᱟᱸ ᱤ, ᱤᱥ, ᱤᱦ, ᱤᱧ, ᱤᱨ ᱟᱠᱟᱱᱟ, ᱱᱩᱭ ᱤᱥ ᱦᱚᱸ ᱰᱮᱱᱴᱟᱞ ᱠᱟᱱᱟᱭ, DL, ᱢᱟᱱᱮ ᱰᱟᱴᱟ ᱨᱮ, ᱤᱥ, ᱰᱟᱴᱟ ᱨᱮ᱾ ᱟᱫᱚ ᱩᱱᱤ ᱫᱚ ᱦᱤᱥᱤᱨ, ᱢᱟᱱᱮ ᱩᱱᱤ ᱫᱚ ᱚᱱᱟ ᱚᱲᱟᱜ, ᱦᱚᱭ ᱚᱰᱚᱠᱚᱜ ᱫᱩᱣᱟᱹᱨ ᱦᱩᱰᱤᱧ ᱠᱟᱛᱮ ᱚᱱᱟᱨᱮ ᱱᱩᱭ ᱫᱚ ᱤᱥ ᱥᱚᱭ ᱟᱲᱟᱝ ᱥᱟᱰᱮ ᱚᱪᱚᱜ ᱠᱟᱱᱟ᱾ ᱚᱱᱠᱟᱜᱮ ᱤᱦ, ᱤᱦ ᱫᱚ ᱱᱩᱭ ᱜᱞᱚᱴᱟᱞ ᱠᱟᱱᱟᱭ, ᱢᱟᱱᱮ ᱟᱲᱟᱝ ᱚᱲᱟᱜ ᱨᱮ ᱱᱩᱭ ᱤᱦ ᱫᱚ ᱟᱲᱟᱝᱚᱜ ᱠᱟᱱᱟᱭ ᱟᱲᱟᱝ ᱚᱲᱟᱜ ᱨᱮ᱾ ᱚᱱᱠᱟᱜᱮ ᱤᱧ, ᱤᱧ ᱦᱚᱸ ᱰᱟᱴᱟ ᱨᱮᱜᱮ, ᱤᱠᱷᱟᱹᱱ ᱚᱱᱟ ᱟᱲᱟᱝ ᱫᱚ ᱰᱟᱴᱟ ᱠᱷᱚᱱ ᱟᱨᱦᱚᱸ ᱢᱩ ᱥᱮᱫ ᱪᱟᱞᱟᱜᱼᱟ, ᱚᱱᱟᱨᱮ DL ᱱᱟᱡᱟᱞ ᱠᱟᱱᱟ᱾ ᱟᱨ ᱤᱨ ᱫᱚ AL, ᱤᱨ ᱫᱚ AL ᱢᱟᱱᱮ ᱪᱮᱛᱟᱱ ᱰᱟᱴᱟ ᱵᱷᱤᱛᱨᱤ ᱯᱟᱦᱴᱟ ᱨᱮᱜᱮ ᱤᱨ, ᱟᱫᱚ ᱚᱸᱰᱮ ᱟᱞᱟᱝ ᱫᱚ ᱫᱟᱞᱚᱜᱼᱟ᱾ ᱚᱱᱟᱨᱮ ᱟᱞᱵᱷᱤᱭᱳᱞᱟᱨ ᱱᱚᱣᱟ ᱫᱚᱠᱚ ᱢᱮᱛᱟᱜ ᱠᱟᱱᱟ ᱚᱱᱟ ᱟᱲᱟᱝ᱾ ᱚᱱᱠᱟᱜᱮ ᱩᱛ ᱨᱮ ᱡᱟᱦᱟᱸ ᱩᱪ ᱱᱩᱭ PL ᱢᱮᱱᱟᱜᱼᱟ, ᱱᱩᱭ ᱩᱪ ᱫᱚ ᱛᱟᱹᱨᱩ ᱨᱮ ᱟᱲᱟᱝᱚᱜ ᱠᱟᱱᱟᱭ᱾ ᱱᱩᱭ ᱩᱫ ᱫᱚ DL data ᱨᱮ ᱟᱲᱟᱝᱚᱜ ᱠᱟᱱᱟᱭ᱾ ᱩᱬ ᱫᱚ ᱚᱱᱠᱟᱜᱮ ᱩᱬ ᱯᱮᱞᱮᱴᱟᱞ, ᱱᱩᱭ ᱦᱚᱸ ᱛᱟᱹᱨᱩ ᱨᱮ, ᱱᱩᱭᱟᱜ ᱟᱲᱟᱝ ᱦᱚᱸ ᱱᱟᱡᱟᱞᱚᱜ ᱠᱟᱱᱟ, ᱢᱟᱱᱮ ᱢᱩ ᱥᱮᱫᱚᱜ ᱠᱟᱱᱟ᱾ ᱟᱨ ᱩᱭ, ᱩᱭ ᱦᱚᱸ ᱯᱮᱞᱮᱴᱟᱞ, ᱩᱭ ᱦᱚᱸ ᱛᱟᱹᱨᱩ ᱨᱮᱜᱮ ᱟᱲᱟᱝᱚᱜ ᱠᱟᱱᱟ᱾ ᱚᱱᱠᱟᱜᱮ ᱱᱩᱜᱼᱩ ᱱᱩᱭᱟᱜ ᱟᱹᱭᱩᱨ ᱛᱮ ᱡᱟᱦᱟᱸ ᱮᱯᱷ, ᱱᱩᱭ ᱵᱟᱭᱞᱮᱵᱤᱭᱟᱞ ᱞᱩᱴᱤ ᱨᱮᱜᱮ ᱮᱯᱷ ᱟᱲᱟᱝᱚᱜ ᱡᱚᱦᱚᱜ ᱱᱚᱣᱟ ᱞᱩᱴᱤ ᱫᱚ ᱵᱟᱱᱟᱨ ᱫᱷᱟᱲᱟᱯᱚᱜ ᱠᱟᱱᱟ ᱟᱨ ᱵᱟᱝ ᱵᱷᱤᱲᱟᱹᱜ ᱠᱟᱱᱟ᱾ ᱱᱩᱭ ᱞᱩᱴᱤ ᱵᱟᱝ ᱵᱷᱤᱲᱟᱹᱣ ᱞᱮᱠᱷᱟᱱ ᱱᱩᱭ ᱮᱯᱷ ᱪᱮ ᱱᱩᱭ ᱚᱯ ᱱᱩᱠᱩ ᱵᱟᱝ ᱠᱚ ᱟᱲᱟᱝ ᱫᱟᱲᱮᱭᱟᱜᱼᱟ᱾ ᱚᱱᱟᱛᱮ ᱮᱯᱷ ᱫᱚ ᱱᱩᱭ ᱞᱩᱴᱤ᱾ ᱮᱰ ᱫᱚ ᱱᱩᱭ ᱨᱮᱴᱨᱳᱯᱷᱞᱟᱠᱥ, ᱟᱞᱟᱝ ᱪᱚᱴᱟ ᱛᱟᱹᱨᱩ ᱨᱮ ᱡᱚᱴᱮᱫ ᱠᱟᱛᱮ᱾ ᱮᱰ, ᱮᱰ, ᱟᱞᱟᱝ ᱫᱚ ᱟᱞᱟᱝᱟᱜ ᱪᱚᱴ ᱡᱟᱦᱟᱸ ᱟᱞᱟᱝᱟᱜ ᱢᱩᱪᱟᱹᱫ, ᱚᱱᱟ ᱛᱟᱹᱨᱩ ᱨᱮ ᱡᱚᱴᱮᱫ ᱠᱟᱛᱮ ᱟᱲᱟᱜ ᱜᱚᱫᱟ ᱮᱰ᱾ ᱚᱱᱠᱟᱜᱮ ᱱᱩᱭ ᱮᱱ, ᱮᱱ ᱦᱚᱸ ᱰᱮᱱᱴᱟᱞ ᱱᱟᱡᱟᱞ, ᱮᱱ ᱦᱚᱸ ᱰᱟᱴᱟ ᱨᱮ ᱟᱲᱟᱝᱚᱜ ᱠᱟᱱᱟᱭ᱾ ᱱᱩᱭ ᱨᱟᱦᱟ ᱥᱟᱶ, ᱨᱟᱦᱟ ᱟᱲᱟᱝ ᱮ ᱥᱟᱶ ᱱᱩᱭ ᱮᱱ ᱦᱚᱸ ᱰᱟᱴᱟ ᱨᱮ ᱟᱲᱟᱝ ᱠᱟᱛᱮ ᱚᱱᱟ ᱟᱲᱟᱝ ᱫᱚ ᱢᱩ ᱥᱮᱫ ᱚᱰᱚᱠᱚᱜᱼᱟ᱾ ᱚᱱᱠᱟᱜᱮ ᱮᱲ, ᱮᱲ ᱦᱚᱸ ᱚᱱᱠᱟᱜᱮ ᱱᱩᱭ ᱟᱲᱟᱝᱚᱜ ᱞᱟᱹᱜᱤᱫ ᱡᱚᱦᱚᱜ ᱫᱚ ᱟᱞᱟᱝ ᱪᱚᱴᱟ ᱛᱟᱹᱨᱩ ᱨᱮ ᱡᱚᱴᱮᱫ ᱠᱟᱛᱮ ᱮᱲ ᱛᱟᱣᱟᱜ ᱜᱚᱫᱚᱜ ᱠᱟᱱᱟ᱾ ᱚᱱᱟ ᱟᱞᱟᱝ ᱛᱟᱹᱨᱩ ᱨᱮ, ᱟᱞᱟᱝᱟᱜ ᱪᱚᱴᱟ ᱛᱟᱹᱨᱩ ᱨᱮ ᱡᱚᱴᱮᱫ ᱠᱟᱛᱮ ᱟᱨᱦᱚᱸᱭ ᱛᱟᱣᱟᱜ ᱜᱚᱫᱚᱜ ᱠᱟᱱᱟ, ᱚᱱᱟ ᱫᱚ ᱮᱲ ᱠᱟᱱᱟ᱾ ᱚᱱᱠᱟᱜᱮ ᱱᱩᱭ ᱳ, ᱟᱹᱭᱩᱨ ᱨᱟᱦᱟ ᱟᱲᱟᱝ ᱛᱮ ᱡᱟᱦᱟᱸ ᱚᱴ, ᱚᱵ, ᱚᱝ, ᱚᱦ, ᱱᱩᱠᱩ ᱦᱚᱸ ᱱᱩᱭ ᱚᱴ ᱦᱚᱸ ᱨᱮᱴᱨᱳᱯᱷᱞᱟᱠᱥ ᱢᱮᱱᱫᱚ ᱱᱩᱭ ᱦᱚᱸ ᱛᱟᱹᱨᱩ ᱨᱮ ᱡᱚᱴᱮᱫ ᱠᱟᱛᱮ ᱱᱩᱭ ᱟᱞᱟᱝ ᱛᱟᱣᱟᱜ ᱜᱚᱫᱚᱜ ᱠᱟᱱᱟ, ᱚᱱᱠᱟᱛᱮ ᱚᱴ ᱥᱟᱰᱮᱭᱮᱱᱟ, ᱟᱲᱟᱝᱚᱜ ᱠᱟᱱᱟ᱾ ᱚᱱᱠᱟᱜᱮ ᱚᱵ ᱫᱚ ᱵᱟᱭᱞᱮᱵᱤᱭᱮᱞ, ᱢᱮᱱᱫᱚ ᱞᱩᱴᱤ ᱨᱮᱜᱮ ᱱᱩᱭ ᱵᱟᱱᱟᱨ ᱞᱩᱴᱤ ᱫᱷᱟᱲᱟᱯ ᱠᱟᱛᱮ ᱟᱨ ᱵᱟᱝ ᱞᱩᱴᱤ ᱵᱟᱱᱟᱨ ᱡᱚᱯᱚᱴᱮᱫ ᱠᱟᱛᱮ ᱜᱮ ᱱᱩᱭ ᱚᱵ ᱫᱚᱭ ᱟᱲᱟᱝᱚᱜᱼᱟ᱾ ᱞᱩᱴᱤ ᱠᱷᱟᱱᱮᱠ ᱵᱟᱢ ᱡᱚᱴᱮᱫ ᱠᱷᱟᱱ ᱱᱩᱭ ᱚᱵ ᱫᱚ ᱵᱟᱭ ᱟᱲᱟᱝ ᱜᱟᱱᱚᱜᱼᱟ᱾ ᱱᱩᱭ ᱚᱱᱠᱟᱜᱮ ᱚ, ᱚᱴ, ᱚᱵ, ᱚᱝ, ᱚᱝ, ᱱᱩᱭ ᱦᱚᱸ ᱵᱷᱮᱞᱟᱨ, ᱱᱩᱭ ᱫᱚ ᱯᱟᱪᱮ ᱟᱞᱟᱝ ᱨᱮ, ᱟᱞᱟᱝ ᱨᱮᱱᱟᱝ ᱯᱟᱹᱪᱷᱞᱟᱹ ᱯᱟᱦᱴᱟ ᱨᱮ᱾ ᱟᱫᱚ ᱱᱚᱜᱼᱚ ᱱᱚᱰᱮ ᱟᱞᱚᱯᱮ ᱦᱤᱫᱤᱡᱚᱜᱼᱟ, ᱱᱩᱭ ᱚᱝ ᱟᱨ ᱱᱩᱭ ᱚᱝ᱾ ᱱᱩᱭ ᱦᱚᱸ ᱟᱞᱟᱝ ᱨᱮᱱᱟᱝ ᱯᱟᱹᱪᱷᱞᱟᱹ ᱯᱟᱦᱴᱟ ᱨᱮ ᱟᱲᱟᱝᱚᱜᱼᱟᱭ᱾ ᱤᱠᱷᱟᱹᱱ ᱟᱞᱟᱝ ᱨᱮᱱᱟᱝ ᱯᱟᱹᱪᱷᱞᱟᱹ ᱯᱟᱦᱴᱟ ᱨᱮ ᱟᱲᱟᱝ ᱠᱟᱛᱮ ᱚᱱᱟ ᱟᱲᱟᱝ ᱫᱚ ᱢᱩ ᱥᱮᱫ ᱟᱛᱮ ᱚᱰᱚᱠᱚᱜᱼᱟ, ᱚᱱᱟᱨᱮ ᱱᱩᱭ ᱫᱚ ᱚᱝ ᱠᱟᱱᱟᱭ᱾ ᱱᱩᱭ ᱫᱚ ᱨᱟᱲᱟᱝ ᱯᱩᱥᱴᱟᱹᱣ ᱥᱟᱺᱦᱤᱡ᱾ ᱟᱨ ᱱᱩᱭ ᱚ ᱫᱚ ᱱᱩᱭ ᱚᱝ ᱨᱮᱱᱟᱝ ᱟᱫᱷᱟᱭ ᱨᱚᱲᱚᱜᱼᱟ᱾ ᱴᱷᱟᱶ ᱫᱚ ᱤᱱᱟᱹᱜᱮ, ᱴᱷᱟᱶ ᱫᱚ ᱟᱞᱟᱝ ᱨᱮᱱᱟᱝ ᱯᱟᱪᱮ ᱜᱮ᱾ ᱱᱩᱭ ᱦᱚᱸ ᱢᱩ ᱥᱮᱫ ᱜᱮ ᱚᱰᱚᱠᱚᱜᱼᱟᱭ᱾ ᱤᱠᱷᱟᱹᱱ ᱱᱟᱹᱭ ᱡᱟᱦᱟᱸ ᱛᱤᱱᱟᱹᱜ ᱮ ᱨᱚᱲᱚᱜᱚᱜᱼᱟ, ᱱᱩᱭᱟᱜ ᱟᱲᱟᱝ ᱨᱮᱱᱟᱝ ᱛᱚᱲ ᱡᱟᱦᱟᱸ ᱛᱤᱱᱟᱹᱜ, ᱱᱩᱭᱟᱜ ᱛᱚᱲ ᱫᱚ ᱟᱫᱷᱟᱜᱼᱟ, ᱠᱷᱟᱴᱚᱜᱼᱟ᱾ ᱚᱱᱠᱟᱜᱮ ᱱᱩᱭ ᱤᱦ ᱵᱚᱱ ᱧᱮᱞᱮᱭᱟ, ᱤᱦ, ᱱᱩᱭ ᱤᱦ ᱵᱚᱱ ᱧᱮᱞᱮ ᱠᱟᱱᱟ, ᱱᱩᱭ ᱦᱚᱸ ᱟᱲᱟᱝ ᱚᱲᱟᱜ ᱨᱮ, ᱱᱩᱭ ᱤᱦ ᱦᱚᱸ, ᱱᱩᱭ ᱦᱚᱸ ᱟᱲᱟᱝ ᱚᱲᱟᱜ ᱨᱮ᱾ ᱤᱠᱷᱟᱹᱱ ᱱᱩᱭ ᱤᱭᱟᱜ ᱟᱲᱟᱝᱚᱜ ᱛᱚᱲ ᱡᱟᱦᱟᱸ ᱛᱤᱱᱟᱹᱜ, ᱱᱩᱭ ᱤᱭᱟᱜ ᱫᱚ ᱟᱲᱟᱝᱟᱜ ᱛᱚᱲ ᱟᱫᱷᱟᱜᱼᱟ᱾ ᱟᱫᱚ ᱱᱚᱜᱼᱚᱭ ᱨᱟᱦᱟ ᱟᱲᱟᱝ ᱠᱚ, ᱠᱮᱪᱮᱫ ᱟᱲᱟᱝ ᱠᱚ ᱚᱠᱟ ᱚᱠᱟ ᱴᱷᱟᱶ ᱨᱮᱠᱚ ᱟᱲᱟᱝᱚᱜᱼᱟ, ᱚᱠᱟ ᱞᱮᱠᱟ ᱠᱚ ᱟᱲᱟᱝᱚᱜᱼᱟ, ᱚᱱᱟ ᱢᱟ ᱱᱚᱜᱼᱚᱭ ᱵᱚ ᱪᱮᱫ ᱠᱮᱫ ᱜᱮᱭᱟ᱾ ᱟᱫᱚ ᱟᱨᱦᱚᱸ ᱱᱩᱠᱩ ᱟᱨᱦᱚᱸ ᱵᱷᱮᱜᱟᱨ ᱞᱮᱠᱟ ᱟᱲᱟᱝ ᱦᱚᱪᱚ ᱞᱟᱹᱜᱤᱫ ᱟᱨᱦᱚᱸ ᱚᱱᱠᱟᱜᱮ ᱴᱩᱰᱟᱹᱜ ᱪᱤᱠᱤ ᱢᱮᱱᱟᱜᱼᱟ᱾ ᱚᱱᱟ ᱢᱟ ᱴᱩᱰᱟᱹᱜ ᱪᱤᱠᱤ ᱫᱚ ᱢᱩ ᱴᱩᱰᱟᱹᱜ ᱢᱮᱱᱟᱜᱼᱟ, ᱜᱟᱹᱦᱞᱟᱹ ᱴᱩᱰᱟᱹᱜ ᱢᱮᱱᱟᱜᱼᱟ, ᱨᱮᱞᱟ ᱯᱷᱟᱨᱠᱟ ᱚᱦᱚᱫ ᱢᱮᱱᱟᱜᱼᱟ᱾ ᱩᱱᱠᱩ ᱴᱩᱰᱟᱹᱜ ᱪᱤᱠᱤ ᱠᱚᱣᱟᱜ ᱫᱚ ᱟᱠᱚᱣᱟᱜ ᱟᱲᱟᱝ ᱫᱚ ᱵᱟᱹᱱᱩᱜ ᱟᱱᱟ᱾ ᱩᱱᱠᱩ ᱫᱚ ᱱᱩᱠᱩ ᱪᱤᱠᱤ ᱠᱚᱨᱮ ᱠᱚ ᱡᱟᱯᱟᱜ ᱞᱮᱱ ᱟᱹᱱᱤᱡ ᱠᱚ ᱟᱲᱟᱝᱚᱜᱼᱟ᱾ ᱢᱮᱱᱢᱟ ᱢᱩ ᱴᱩᱰᱟᱹᱜ᱾ ᱢᱩ ᱴᱩᱰᱟᱹᱜ ᱟᱡᱟᱜ ᱟᱲᱟᱝ ᱫᱚ ᱵᱟᱹᱱᱩᱜᱼᱟ᱾ ᱱᱩᱠᱩ ᱚ ᱪᱮᱫ ᱞᱮᱠᱟ ᱟᱡᱟᱜ ᱟᱲᱟᱝ ᱢᱮᱱᱟᱜᱼᱟ, ᱟ ᱪᱮᱫ ᱞᱮᱠᱟ ᱟᱡᱟᱜ ᱟᱲᱟᱝ ᱢᱮᱱᱟᱜᱼᱟ, ᱤ, ᱩ, ᱮ, ᱳ, ᱱᱩᱠᱩ ᱫᱚ ᱟᱠᱚ ᱛᱮᱠᱚ ᱟᱲᱟᱝ ᱧᱟᱢᱚᱜᱼᱟ᱾ ᱟᱨ ᱱᱩᱠᱩ ᱠᱮᱪᱮᱫ ᱟᱲᱟᱝ ᱫᱚ ᱱᱩᱠᱩ ᱨᱟᱦᱟ ᱟᱲᱟᱝ ᱵᱟᱝᱠᱷᱟᱱ ᱵᱟᱝ ᱠᱚ ᱟᱲᱟᱝ ᱧᱟᱢᱚᱜᱼᱟ᱾ ᱚᱱᱠᱟᱜᱮ ᱢᱩ ᱴᱩᱰᱟᱹᱜ ᱦᱚᱸ ᱱᱩᱭ ᱨᱟᱦᱟ ᱟᱲᱟᱝ ᱚ ᱨᱮ, ᱢᱮᱱᱢᱟ ᱚ ᱨᱮ, ᱵᱟᱠᱷᱟᱱ ᱟ ᱨᱮ, ᱤ ᱨᱮ, ᱩ ᱨᱮ, ᱱᱩᱠᱩ ᱨᱟᱦᱟ ᱟᱲᱟᱝ ᱨᱮ ᱩᱱᱤ ᱢᱩ ᱴᱩᱰᱟᱹᱜ ᱵᱟᱭ ᱡᱟᱯᱟᱜ ᱞᱮᱱᱠᱷᱟᱱ ᱩᱱᱤ ᱫᱚ ᱵᱟᱭ ᱟᱲᱟᱝ ᱧᱟᱢᱟ᱾ ᱢᱮᱱᱢᱟ ᱱᱩᱭ ᱚ ᱞᱟᱜᱟᱣ ᱠᱟᱛᱮ ᱢᱤᱫᱴᱟᱝ ᱟᱵᱚ ᱥᱟᱱᱛᱟᱲ ᱯᱟᱹᱨᱥᱤ ᱨᱚᱲ ᱟᱲᱟᱝ ᱢᱮᱱᱟᱜᱼᱟ, ᱪᱚᱜᱟ᱾ ᱦᱟᱯᱟ ᱪᱚᱜᱟᱭᱮᱱᱟ᱾ ᱪᱚᱜᱟᱭᱮᱱᱟ ᱢᱟᱱᱮ ᱱᱩᱭ ᱚ ᱴᱷᱟᱹᱣᱠᱟᱹ ᱥᱟᱺᱦᱤᱡ ᱮ ᱨᱚᱲᱚᱜ ᱠᱟᱱᱟ, ᱚᱸᱰᱮ ᱠᱷᱟᱱᱮᱠ ᱟᱵᱚ ᱢᱩ ᱴᱩᱰᱟᱹᱜ ᱵᱚ ᱞᱟᱜᱟᱣᱟᱭᱟ, ᱮᱱᱠᱷᱟᱱ ᱫᱚ ᱟᱲᱟᱝ ᱮᱱᱟ ᱪᱮᱫ ᱞᱮᱠᱟ? ᱪᱚᱸᱜᱟ, ᱪᱚᱸᱜᱟ᱾ ᱪᱚᱜᱟ ᱨᱮᱫᱚ ᱢᱩ ᱴᱩᱰᱟᱹᱜ ᱵᱟᱹᱱᱩᱜ ᱟᱱᱟ, ᱪᱚᱸᱜᱟ ᱨᱮ ᱠᱷᱟᱱ ᱚ ᱨᱮ ᱢᱩ ᱴᱩᱰᱟᱹᱜ ᱮᱱᱛᱮ ᱪᱚᱸᱜᱟᱭᱮᱱᱟ᱾ ᱟᱫᱚ ᱪᱚᱸᱜᱟ ᱵᱚ ᱨᱚᱲᱮᱫ ᱡᱚᱦᱚᱜ ᱚᱱᱟ ᱵᱚ ᱧᱮᱞᱟ, ᱱᱩᱭ ᱚ ᱨᱮ ᱢᱩ ᱴᱩᱰᱟᱹᱜ ᱞᱟᱜᱟᱣ ᱠᱮᱫ ᱠᱷᱟᱱ ᱵᱚ, ᱚ ᱥᱩᱢᱩᱝ ᱟᱲᱟᱝᱚᱜ ᱠᱷᱟᱱ ᱫᱚ ᱢᱚᱪᱟ ᱠᱷᱚᱡ ᱦᱚᱭ ᱟᱨ ᱟᱲᱟᱝ ᱚᱰᱚᱠᱚᱜ ᱠᱟᱱᱟ᱾ ᱚᱱᱟ ᱚᱰᱚᱠᱚᱜ ᱟᱲᱟᱝ ᱛᱮ ᱱᱩᱭ ᱚ ᱫᱚᱭ ᱟᱲᱟᱝ ᱮᱱᱟ᱾ ᱱᱚᱰᱮ ᱵᱚ ᱢᱩ ᱴᱩᱰᱟᱹᱜ ᱵᱚ ᱞᱟᱜᱟᱣᱟᱜ ᱠᱷᱟᱱ ᱚᱱᱟ ᱨᱚᱲ ᱟᱲᱟᱝ ᱥᱟᱰᱮ ᱛᱮ ᱮᱠᱟᱞ ᱢᱚᱪᱟᱛᱮ ᱥᱩᱢᱩᱝ ᱵᱟᱝ ᱠᱟᱛᱮ ᱵᱟᱱᱟᱨ ᱢᱚᱪᱟ ᱟᱨ ᱢᱩ ᱥᱮᱫ ᱛᱮ ᱚᱰᱚᱠᱚᱜᱼᱟ᱾ ᱱᱚᱰᱮ ᱢᱩ ᱴᱩᱰᱟᱹᱜ ᱞᱟᱜᱟᱣᱟᱜ ᱠᱷᱟᱱ ᱚ ᱫᱚ ᱮᱠᱮᱱ ᱢᱚᱪᱟ ᱥᱮᱫ ᱠᱷᱚᱡ ᱚᱸ ᱠᱷᱟᱱ ᱫᱚ ᱢᱚᱪᱟ ᱦᱚᱸ ᱟᱨ ᱢᱩ ᱦᱚᱸ ᱵᱟᱱᱟᱨ ᱥᱮᱫ ᱠᱷᱚᱡ ᱚᱰᱚᱠᱚᱜᱼᱟ᱾ ᱚᱱᱠᱟᱭ ᱚᱰᱚᱠ ᱦᱚᱪᱚᱭᱟ ᱱᱩᱠᱩ ᱴᱩᱰᱟᱹᱜ ᱪᱤᱠᱤ ᱠᱚᱫᱚ᱾ ᱟᱫᱚ ᱱᱚᱰᱮ ᱟᱨᱦᱚᱸ ᱦᱤᱫᱤᱡ ᱨᱟᱠᱟᱵ ᱫᱟᱲᱮᱭᱟᱜᱼᱟ᱾ ᱱᱩᱭ ᱚ ᱨᱮ ᱢᱩ ᱴᱩᱰᱟᱹᱜ ᱚ ᱟᱨ ᱱᱷᱟᱹᱭ ᱚᱝ, ᱱᱚᱣᱟ ᱵᱷᱤᱛᱨᱤ ᱨᱮ ᱵᱷᱮᱯᱮᱫ ᱪᱮᱫ? ᱱᱩᱭ ᱨᱟᱦᱟ ᱟᱲᱟᱝ ᱨᱮ ᱢᱩ ᱴᱩᱰᱟᱹᱜ ᱟᱛᱮ ᱡᱟᱦᱟᱸ ᱥᱟᱰᱮ ᱚᱰᱚᱠᱚᱜ ᱠᱟᱱᱟ, ᱚᱱᱟ ᱢᱟᱵᱚ ᱵᱟᱲᱟᱭ ᱠᱮᱜᱼᱟ᱾ ᱚᱱᱟ ᱥᱟᱰᱮ ᱫᱚ ᱢᱚᱪᱟ ᱟᱨ ᱢᱩ ᱥᱮᱫ ᱠᱷᱚᱡ, ᱵᱟᱱᱟᱨ ᱥᱮᱫ ᱠᱷᱚᱡ ᱚᱰᱚᱠᱚᱜᱼᱟ᱾ ᱤᱠᱷᱟᱹᱱ ᱱᱩᱭ ᱚᱝ ᱫᱚ ᱱᱩᱭ ᱵᱷᱮᱞᱚᱨ ᱯᱟᱪᱮ ᱟᱞᱟᱝ ᱴᱷᱟᱶ ᱨᱮ ᱚᱰᱚᱠᱚᱜᱼᱟᱭ, ᱯᱟᱪᱮ ᱟᱞᱟᱝ ᱴᱷᱟᱶ ᱨᱮ ᱱᱚᱣᱟ ᱟᱲᱟᱝ ᱫᱚ ᱡᱟᱱᱟᱢᱚᱜᱼᱟ᱾ ᱟᱨ ᱚᱱᱟ ᱟᱲᱟᱝ ᱫᱚ ᱮᱠᱟᱞ ᱢᱚᱪᱟ ᱥᱮᱫ ᱫᱚ ᱟᱫᱚ ᱵᱟᱝᱟ, ᱩᱱᱤ ᱢᱩ ᱥᱮᱫ ᱠᱷᱚᱡ ᱜᱮ ᱚᱰᱚᱠᱚᱜᱼᱟᱭ᱾ ᱚᱱᱟᱨᱮ ᱱᱩᱭ ᱚ ᱨᱮ ᱢᱩ ᱴᱩᱰᱟᱹᱜ ᱟᱨ ᱱᱩᱭ ᱚᱝ ᱨᱮᱱᱟᱝ ᱵᱷᱮᱯᱮᱫ ᱫᱚ ᱚᱱᱮ ᱚᱱᱠᱟ ᱢᱮᱱᱟᱜᱼᱟ᱾ ᱜᱟᱹᱦᱞᱟᱹ ᱴᱩᱰᱟᱹᱜ ᱦᱚᱸ ᱚᱱᱠᱟ ᱜᱮ, ᱢᱮᱱᱫᱚ ᱱᱩᱭ ᱚ ᱟᱲᱟᱝ ᱚᱨ ᱤᱫᱤ ᱠᱮᱜᱼᱟᱭ ᱢᱩ ᱥᱮᱫ, ᱚᱱᱠᱟ ᱜᱮ ᱜᱟᱹᱦᱞᱟᱹ ᱴᱩᱰᱟᱹᱜ ᱫᱚ ᱚᱱᱟ ᱟᱲᱟᱝ ᱮ ᱚᱨ ᱤᱫᱤᱭᱟ ᱟᱲᱟᱝ ᱚᱲᱟᱜ ᱥᱮᱫ᱾ ᱟᱨ ᱚᱱᱟ ᱟᱲᱟᱝ ᱫᱚ ᱟᱨᱦᱚᱸ ᱢᱚᱪᱟ ᱥᱮᱫ ᱠᱷᱚᱡ ᱜᱮ ᱚᱰᱚᱠᱟᱭ᱾ ᱱᱚᱜᱼᱚᱭ ᱟ ᱟᱲᱟᱝ ᱚ ᱨᱮᱱᱟᱝ ᱴᱷᱟᱶ ᱢᱟᱵᱚ ᱵᱟᱲᱟᱭᱟ, ᱟᱞᱟᱝ ᱨᱮᱱᱟᱝ ᱛᱟᱞᱟ, ᱚᱱᱟ ᱴᱷᱟᱶ ᱨᱮ ᱟ ᱟᱲᱟᱝᱚᱜ ᱠᱟᱱᱟ᱾ ᱟᱹ ᱡᱚᱦᱚᱜ ᱫᱚ ᱱᱚᱣᱟ ᱟ ᱟᱲᱟᱝ ᱚᱨ ᱟᱹᱜᱩᱭᱟᱭ ᱟᱲᱟᱝ ᱚᱲᱟᱜ ᱥᱮᱫ, ᱟᱨᱦᱚᱸ ᱛᱟᱭᱚᱢᱮ ᱚᱰᱚᱠᱟ, ᱚᱱᱠᱟᱛᱮ ᱟᱹ ᱦᱩᱭᱮᱱᱟ᱾ ᱚᱱᱟ ᱚᱠᱟ ᱠᱚᱨᱮ ᱟᱲᱟᱝᱚᱜᱼᱟ, ᱚᱱᱟ ᱢᱟᱵᱚ ᱵᱟᱲᱟᱭ ᱟᱠᱟᱫ ᱜᱮᱭᱟ᱾ ᱫᱟᱞ ᱨᱮ, ᱟ ᱨᱮ ᱜᱟᱹᱦᱞᱟᱹ ᱴᱩᱰᱟᱹᱜ ᱵᱟᱹᱱᱩᱜᱼᱟ᱾ ᱚᱱᱟ ᱟᱢ ᱜᱟᱹᱦᱞᱟᱹ ᱴᱩᱰᱟᱹᱜ ᱠᱷᱟᱱ ᱫᱟᱹᱞ, ᱚᱱᱟ ᱵᱷᱮᱜᱟᱨ ᱟᱲᱟᱝ ᱮᱱᱟ᱾ ᱤᱱᱟᱹ ᱛᱟᱭᱚᱢ ᱱᱩᱠᱩ ᱵᱚ ᱧᱮᱞ ᱠᱚᱣᱟ, ᱛᱟᱹᱯᱩ ᱟᱲᱟᱝ ᱠᱚ᱾ ᱛᱟᱹᱯᱩ ᱟᱲᱟᱝ ᱫᱚ ᱚᱠᱟ ᱠᱚ ᱠᱟᱱᱟ? ᱡᱟᱦᱟᱸ ᱠᱚᱣᱟᱜ ᱟᱲᱟᱝ ᱚᱱᱟ ᱢᱚᱪᱟ ᱨᱮᱜᱮ ᱟᱫᱚᱜᱼᱟ, ᱩᱱᱠᱩ ᱫᱚ ᱛᱟᱹᱯᱩ ᱟᱲᱟᱝ ᱠᱟᱱᱟ ᱠᱚ᱾ ᱡᱚᱜ, ᱚᱱᱟ ᱵᱚ ᱨᱚᱲ ᱟᱲᱟᱝ ᱨᱮ, ᱚᱱᱟ ᱟᱹᱲᱟᱹ ᱨᱮ ᱚᱜ ᱫᱚ, ᱩᱱ ᱡᱚᱦᱚᱜ ᱫᱚ ᱚᱜ ᱫᱚ ᱢᱚᱪᱟ ᱨᱮᱜᱮ ᱛᱟᱹᱯᱩ ᱮᱱᱟᱭ᱾ ᱟᱡ, ᱩᱱ ᱡᱚᱦᱚᱜ ᱚᱱᱟ ᱟᱡ ᱨᱚᱲ ᱫᱚ ᱢᱚᱪᱟ ᱨᱮᱜᱮ ᱟᱫᱚᱜ ᱠᱟᱱᱟ᱾ ᱚᱱᱠᱟᱜᱮ ᱱᱩᱭ ᱤ, ᱚᱱᱠᱟᱜᱮ ᱩᱫ, ᱱᱩᱭ, ᱮᱲ ᱟᱨ ᱚᱢ, ᱱᱩᱠᱩ ᱫᱚ ᱢᱚᱪᱟ ᱨᱮᱜᱮ ᱠᱚ ᱛᱟᱹᱯᱩ ᱟᱫᱚᱜᱼᱟ᱾ ᱚᱱᱠᱟᱛᱮ ᱟᱫᱚ ᱱᱩᱠᱩ ᱛᱟᱹᱯᱩ ᱟᱲᱟᱝ ᱠᱚ ᱢᱮᱛᱟ ᱠᱚᱣᱟ᱾ ᱟᱫᱚ ᱟᱨᱦᱚᱸ ᱱᱚᱰᱮ ᱠᱩᱠᱞᱤ ᱨᱟᱠᱟᱵᱼᱟ, ᱮᱴᱟᱜ ᱯᱟᱹᱨᱥᱤ ᱠᱚ ᱞᱮᱠᱟ, ᱦᱤᱱᱫᱤ ᱯᱟᱹᱨᱥᱤ, ᱵᱟᱝᱞᱟ, ᱱᱩᱠᱩ ᱯᱟᱹᱨᱥᱤ ᱠᱚ ᱞᱮᱠᱟᱜᱮ ᱠ, ᱠᱷ, ᱜ, ᱚᱸᱰᱮ ᱜᱚ ᱢᱮᱱᱟᱜᱼᱟ᱾ ᱮᱱᱠᱷᱟᱱ ᱱᱚᱜᱼᱚ ᱱᱚᱰᱮ ᱡᱟᱦᱟᱸ ᱵᱚ ᱨᱚᱲᱮᱜᱼᱟ, ᱱᱩᱠᱩ ᱨᱟᱦᱟ ᱟᱲᱟᱝ, ᱠᱮᱪᱮᱫ ᱟᱲᱟᱝ, ᱜᱚ ᱢᱟ ᱵᱟᱹᱱᱩᱜ᱾ ᱟᱨ ᱨᱚᱲ ᱠᱟᱱ ᱜᱮᱭᱟ ᱵᱚ ᱜᱚ᱾ ᱮᱱᱠᱷᱟᱱ ᱱᱩᱭ ᱫᱚ ᱱᱩᱭ ᱢᱮᱱᱮᱜᱼᱟ ᱵᱚ ᱛᱟᱹᱯᱩ ᱟᱲᱟᱝ ᱠᱟᱱᱟᱭ, ᱡᱚᱜ ᱨᱮ ᱚᱜ ᱮᱱᱟ, ᱜᱚ ᱢᱟ ᱵᱟᱭ ᱦᱩᱭ ᱞᱮᱱᱟ᱾ ᱟᱫᱚ ᱱᱩᱠᱩ ᱛᱟᱹᱯᱩ ᱟᱲᱟᱝ ᱚᱞ ᱪᱤᱠᱤ ᱠᱚᱫᱚ ᱱᱩᱠᱩ ᱯᱮ ᱞᱮᱠᱟ ᱠᱚ ᱟᱲᱟᱝᱚᱜᱼᱟ᱾ ᱢᱤᱫ ᱫᱚ ᱛᱟᱹᱯᱩ ᱟᱲᱟᱝ, ᱟᱨ ᱢᱤᱫ ᱫᱚ ᱩᱥᱠᱟᱹᱣ ᱟᱲᱟᱝ, ᱟᱨ ᱢᱤᱫ ᱫᱚ ᱯᱟᱨᱦᱟᱲ ᱟᱲᱟᱝ᱾ ᱚᱜ ᱫᱚ ᱡᱚᱜ ᱨᱮᱫᱚ ᱩᱱᱤ ᱚᱜ ᱫᱚ ᱛᱟᱹᱯᱩᱜ ᱮᱱᱟᱭ᱾ ᱩᱥᱠᱟᱹᱣ ᱫᱚ ᱡᱚᱜᱽ ᱢᱮ, ᱢᱤᱫ ᱦᱚᱲᱮᱢ ᱟᱹᱫᱤᱥᱟᱭ ᱠᱟᱱᱟ᱾ ᱡᱚᱜ ᱠᱮᱜᱼᱟᱭ ᱵᱷᱮᱜᱟᱨ ᱜᱮᱭᱟ, ᱢᱤᱱᱤᱝ ᱫᱚ ᱤᱱᱟᱹ ᱜᱮᱭᱟ, ᱟᱲᱟᱝ ᱵᱷᱮᱜᱟᱨᱚᱜ ᱠᱟᱱᱟ᱾ ᱡᱚᱜᱽ ᱢᱮ, ᱩᱱᱤ ᱟᱲᱟᱝ ᱵᱷᱮᱜᱟᱨ ᱮᱱᱟᱭ, ᱱᱚᱰᱮ ᱫᱚ ᱜᱚ ᱞᱮᱠᱟᱭ ᱦᱮᱡ ᱮᱱᱟ᱾ ᱱᱩᱱᱩᱭ ᱚᱠᱟ ᱞᱮᱠᱟ ᱜᱚ ᱞᱮᱠᱟᱭ ᱦᱤᱡᱩᱜ ᱠᱟᱱᱟ? ᱱᱩᱱᱩᱭᱟᱜ ᱟᱫᱷᱟ, ᱚ ᱟᱜ ᱟᱫᱷᱟ ᱫᱚ ᱪᱮᱫ ᱠᱟᱱᱟ? ᱚᱦᱚᱫ ᱠᱟᱱᱟ᱾ ᱮᱱᱠᱷᱟᱱ ᱱᱩᱭ ᱨᱮ, ᱱᱩᱭ ᱚ ᱟᱲᱟᱝ ᱟᱜ ᱟᱫᱷᱟ ᱱᱚᱰᱮ ᱚᱦᱚᱫ ᱪᱟᱯᱟᱫ ᱞᱮᱠᱷᱟᱱ ᱜᱮ ᱩᱱᱤ ᱟᱲᱟᱝ ᱫᱚ, ᱚ ᱟᱲᱟᱝ ᱫᱚ ᱟᱫᱚᱭ ᱩᱥᱠᱟᱹᱜ ᱠᱟᱱᱟ᱾ ᱡᱚᱜᱽ᱾ ᱦᱚᱭ, ᱦᱟᱦᱮᱫ ᱦᱚᱭ ᱮᱥᱮᱫ ᱫᱚᱦᱚ ᱠᱟᱛᱮ ᱴᱟᱴᱠᱟᱭ ᱟᱲᱟᱜᱚᱜ ᱠᱟᱱᱟ᱾ ᱚᱱᱟᱨᱮ ᱩᱥᱠᱟᱹᱣᱮᱱᱟᱭ, ᱚᱱᱟᱨᱮ ᱚᱜ ᱢᱤᱫᱴᱟᱝ ᱮ ᱟᱲᱟᱝ ᱮᱱᱟ ᱟᱨ ᱚᱜ ᱢᱤᱫᱴᱟᱝ ᱮ ᱟᱲᱟᱝ ᱮᱱᱟ᱾ ᱟᱨᱦᱚᱸ ᱱᱩᱠᱩ ᱯᱟᱨᱦᱟᱲ ᱟᱲᱟᱝ ᱛᱚᱸᱜᱮ ᱟᱫᱮ ᱠᱷᱟᱱᱮᱢ, ᱩᱱᱠᱩ ᱨᱟᱦᱟ ᱟᱲᱟᱝ ᱛᱚᱸᱜᱮ ᱟᱫᱮ ᱠᱷᱟᱱᱮᱢ, ᱩᱱᱤ ᱫᱚᱭ ᱯᱟᱨᱦᱟᱲ ᱮᱱᱟ᱾ ᱡᱚᱜᱮ ᱢᱮ᱾ ᱚᱱᱟ ᱨᱮᱢᱟ ᱱᱟᱦᱟᱜ ᱧᱮᱞ ᱯᱮ, ᱱᱩᱭ ᱚᱜ ᱡᱚᱜ ᱨᱮᱫᱚᱭ ᱛᱟᱹᱯᱩᱜ ᱮᱱᱟ, ᱡᱚᱜᱽ ᱢᱮ ᱨᱮᱫᱚ ᱩᱱᱤ ᱩᱥᱠᱟᱹᱣ ᱮᱱᱟᱭ, ᱟᱨ ᱩᱱᱤ ᱚ ᱨᱮ ᱨᱟᱦᱟ ᱟᱲᱟᱝ ᱮ ᱡᱟᱯᱟᱜ ᱟᱫᱮ ᱠᱷᱟᱱ ᱡᱚᱜᱮ ᱢᱮ, ᱚᱱᱟᱜᱮ ᱯᱟᱨᱦᱟᱲᱮᱱᱟ᱾ ᱚᱱᱠᱟᱜᱮ ᱦᱮᱡ ᱛᱟᱹᱯᱩᱜ ᱮᱱᱟ ᱚᱡᱽᱨᱟ, ᱩᱥᱠᱟᱹᱣ ᱮᱱᱟ ᱡᱮ ᱡᱟᱦᱟᱨ, ᱩᱱ ᱡᱚᱦᱚᱜ ᱫᱚ ᱯᱟᱨᱦᱟᱲ ᱮᱱᱟᱭ᱾ ᱱᱩᱠᱩ ᱚᱱᱠᱟᱜᱮ ᱱᱩᱠᱩ ᱠᱚᱫᱚ ᱛᱟᱹᱯᱩᱜ, ᱩᱥᱠᱟᱹᱣ ᱟᱨ ᱯᱟᱨᱦᱟᱲ ᱢᱮᱱᱟᱜᱼᱟ᱾ ᱟᱨ ᱢᱤᱫ ᱠᱟᱛᱷᱟ, ᱱᱩᱭ ᱤᱦ ᱡᱟᱦᱟᱸ ᱵᱚ ᱢᱮᱱᱮᱜᱼᱟ, ᱤᱦ, ᱜᱞᱚᱴᱟᱞ, ᱱᱩᱭ ᱟᱲᱟᱝ ᱚᱲᱟᱜ ᱠᱷᱚᱱᱮ ᱟᱲᱟᱝᱚᱜ ᱠᱟᱱᱟ, ᱱᱩᱭᱟᱜ ᱟᱫᱷᱟ ᱱᱩᱭ ᱤᱦ ᱠᱟᱱᱟᱭ᱾ ᱱᱩᱭᱟᱜ ᱠᱟᱹᱢᱤ ᱫᱚ ᱱᱩᱠᱩ ᱟᱲᱟᱝ ᱠᱚ ᱱᱩᱭ ᱟ, ᱟᱠ ᱢᱮᱱᱫᱚ ᱦᱤᱱᱫᱤ, ᱵᱟᱝᱞᱟ, ᱩᱲᱤᱭᱟ ᱛᱮᱫᱚ ᱪᱮᱫ ᱞᱮᱠᱟ ᱠ, ᱠᱷ, ᱱᱩᱭ ᱠᱚ ᱠᱟᱱ ᱜᱮᱭᱟᱭ᱾ ᱱᱩᱭ ᱟᱲᱟᱝ ᱜᱮ ᱱᱟᱹᱭ ᱜᱞᱚᱴᱟᱞ ᱟᱲᱟᱝ ᱚᱲᱟᱜ ᱨᱮᱭᱟᱜ ᱟᱫᱷᱟ ᱟᱲᱟᱝ ᱱᱩᱭ ᱱᱟᱰᱮ ᱠᱷᱟᱱᱮᱠᱮᱢ ᱥᱮᱞᱮᱫ ᱟᱫᱮ ᱠᱷᱟᱱ ᱱᱩᱭ ᱜᱮ ᱮᱫᱽᱨᱮᱭᱮᱱᱟᱭ᱾ ᱦᱤᱱᱫᱤ, ᱵᱟᱝᱞᱟ, ᱩᱲᱤᱭᱟ ᱠᱚᱫᱚ ᱱᱩᱭ ᱠᱚ ᱢᱤᱫᱴᱟᱝ ᱵᱷᱮᱜᱟᱨ ᱠᱚ ᱪᱤᱠᱤ ᱟᱠᱟᱫᱮᱭᱟ, ᱠᱷᱚ ᱢᱤᱫᱴᱟᱝ ᱵᱷᱮᱜᱟᱨ ᱠᱚ ᱪᱤᱠᱤ ᱟᱠᱟᱫᱮᱭᱟ᱾ ᱤᱠᱷᱟᱹᱱ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱱᱩᱭ, ᱱᱩᱠᱩ ᱠᱷᱚᱱ ᱡᱚᱛᱚ ᱩᱱᱤ ᱠᱷᱚ, ᱜᱷᱚ, ᱪᱷᱚ, ᱡᱷᱚ, ᱱᱩᱭ ᱥᱮᱞᱮᱫᱟᱜ ᱠᱟᱱᱟ, ᱚᱱᱟᱨᱮ ᱱᱩᱭ ᱫᱚ ᱵᱷᱮᱜᱟᱨ ᱛᱮ ᱥᱮᱞᱮᱫ ᱟᱹᱜᱩ ᱠᱟᱛᱮ ᱱᱚᱰᱮ ᱴᱷᱟᱯ ᱟᱠᱟᱱᱟᱭ᱾ ᱟᱫᱚ ᱞᱟᱹᱠᱛᱤ ᱟᱹᱱᱩᱡ ᱱᱩᱭ ᱨᱮ ᱡᱟᱯᱟ ᱞᱮᱠᱷᱟᱱ ᱠᱷᱚ, ᱱᱩᱭ ᱨᱮ ᱡᱟᱯᱟ ᱞᱮᱠᱷᱟᱱ ᱡᱷᱚ, ᱱᱩᱭ ᱨᱮᱠᱷᱟ ᱫᱚ ᱜᱷᱚ, ᱱᱩᱭ ᱨᱮᱠᱷᱟ ᱫᱚ ᱪᱷᱚ, ᱱᱩᱭ ᱨᱮᱠᱷᱟ ᱯᱷᱚ, ᱱᱩᱭ ᱨᱮᱠᱷᱟ ᱴᱷᱚ, ᱚᱱᱠᱟᱜᱮ ᱱᱩᱭ ᱨᱮᱠᱷᱟ ᱰᱷᱚ, ᱱᱩᱭ ᱨᱮᱠᱷᱟ ᱫᱷᱚ, ᱱᱩᱭ ᱨᱮᱠᱷᱟ ᱫᱚ ᱵᱷᱚ, ᱚᱱᱮ ᱚᱱᱠᱟ᱾ ᱟᱫᱚ ᱱᱩᱜᱼᱩ ᱱᱩᱭᱟᱜ ᱠᱟᱹᱢᱤ ᱫᱚ ᱚᱱᱮ ᱚᱱᱠᱟ, ᱱᱚᱣᱟ ᱵᱟᱝ ᱦᱤᱫᱤᱡ ᱠᱟᱛᱮ ᱟᱫᱚ ᱱᱚᱜᱼᱚᱭ ᱵᱚᱱ ᱧᱮᱞ ᱴᱷᱟᱹᱣᱠᱟᱹ ᱠᱮᱜᱼᱟ᱾ ᱤᱱᱟᱹ ᱥᱟᱶᱛᱮ ᱢᱩ ᱴᱩᱰᱟᱹᱜ ᱜᱟᱹᱦᱞᱟᱹ ᱴᱩᱰᱟᱹᱜ ᱢᱟᱵᱚ ᱴᱷᱤᱠ ᱵᱟᱲᱟᱭ ᱠᱮᱜᱼᱟ ᱨᱮᱞᱟ᱾ ᱨᱮᱞᱟ ᱫᱚ ᱱᱩᱠᱩ ᱨᱟᱦᱟ ᱟᱲᱟᱝ ᱠᱚᱨᱮ ᱡᱟᱯᱟᱜ ᱮᱱ ᱠᱷᱟᱱ, ᱚ ᱵᱟᱝ, ᱟ ᱵᱟᱝ, ᱤ ᱵᱟᱝ, ᱩ, ᱮ, ᱳ, ᱡᱟᱦᱟᱸ ᱨᱮᱜᱮ, ᱟᱫᱚ ᱚᱱᱟ ᱟᱲᱟᱝ ᱛᱮ ᱡᱷᱟᱹᱞ ᱫᱚ ᱵᱟᱭ ᱡᱷᱟᱹᱞᱩᱜᱼᱟ, ᱨᱮᱞᱟᱜᱼᱟ᱾ ᱡᱷᱟᱹᱞ ᱠᱷᱟᱱ ᱫᱚ ᱞᱚᱝ ᱵᱷᱟᱣᱮᱞ ᱮᱱᱟ᱾ ᱞᱚᱝ ᱵᱷᱟᱣᱮᱞ ᱫᱚ ᱵᱟᱝ ᱠᱟᱱᱟ ᱡᱮ ᱫᱤᱨᱜᱷᱚ ᱥᱚᱨ, ᱚᱱᱟ ᱫᱚ ᱵᱟᱝ ᱠᱟᱱᱟ᱾ ᱥᱚᱸ, ᱥᱚᱸ, ᱥᱚᱸ ᱨᱮ ᱩᱱᱤ ᱚ ᱨᱮᱞᱟᱣ ᱮᱱᱟᱭ᱾ ᱜᱷᱚᱸ, ᱜᱷᱚᱸ, ᱩᱱᱤ ᱚ ᱨᱮ ᱩᱱᱤ ᱚ ᱟᱲᱟᱝ ᱮ ᱨᱮᱞᱟᱣ ᱮᱱᱟ, ᱚᱱᱟᱨᱮ ᱨᱮᱞᱟ᱾ ᱯᱷᱟᱨᱠᱟ ᱠᱟᱹᱢᱤ ᱫᱚ ᱦᱩᱭᱩᱜ ᱠᱟᱱᱟ ᱢᱤᱫᱴᱟᱝ ᱡᱚᱢᱮᱫᱼᱟ᱾ ᱟᱵᱚ ᱱᱚᱛᱮ ᱵᱚ ᱨᱚᱲᱟ ᱡᱚᱢᱮᱫᱼᱟ, ᱵᱮᱝᱜᱚᱞ ᱥᱮᱫ ᱵᱚᱭᱦᱟ ᱠᱚᱫᱚ ᱠᱚ ᱨᱚᱲᱟ, ᱚᱱᱛᱮᱱ ᱠᱚᱫᱚ ᱠᱚ ᱨᱚᱲᱟ ᱡᱚᱢ ᱮᱫᱟ᱾ ᱡᱚᱢ ᱮᱫᱟ ᱤᱱᱟᱹᱜᱮ, ᱤᱱᱟᱹ ᱪᱤᱠᱤ ᱜᱮ ᱢᱮᱱᱟᱜᱼᱟ, ᱡᱚᱢ ᱮᱫᱟ ᱨᱮᱦᱚᱸ ᱤᱱᱟᱹ ᱪᱤᱠᱤ ᱜᱮ ᱢᱮᱱᱟᱜᱼᱟ᱾ ᱢᱮᱱᱠᱷᱟᱱ ᱮᱫᱟ ᱨᱮᱫᱚ ᱱᱩᱠᱩ ᱪᱤᱠᱤ ᱠᱚ ᱟᱲᱟᱝ ᱫᱚ ᱡᱚᱛᱚ ᱛᱚᱸᱜᱮ ᱜᱮᱭᱟ, ᱠᱤᱱᱛᱩ ᱮᱫᱼᱟ ᱨᱚᱲᱮᱫ ᱡᱚᱦᱚᱜ ᱫᱚ ᱮᱫ ᱢᱮᱱ ᱠᱟᱛᱮ ᱚᱸᱰᱮ ᱠᱮᱪᱮᱫ ᱧᱚᱜ ᱛᱟᱦᱮᱸ ᱠᱟᱛᱮ ᱛᱟᱢ ᱟᱵᱚ ᱛᱚᱸᱜᱮᱭᱟᱜ ᱠᱟᱱᱟ᱾ ᱚᱱᱮ ᱡᱮ ᱮᱫ ᱠᱟᱛᱮᱢ ᱛᱷᱤᱨ ᱧᱚᱜᱚᱜᱼᱟ ᱟᱨ ᱟᱢ ᱛᱚᱸᱜᱮᱭᱟ, ᱩᱱ ᱡᱚᱦᱚᱜ ᱩᱱᱤ ᱯᱷᱟᱨᱠᱟ ᱟᱲᱟᱝ ᱫᱚᱭ ᱞᱟᱜᱟᱣᱜ ᱠᱟᱱᱟ, ᱩᱱᱤ ᱜᱟᱨ ᱫᱚᱭ ᱞᱟᱜᱟᱣᱜ ᱠᱟᱱᱟ᱾ ᱩᱱᱤ ᱜᱟᱨᱮᱢ ᱞᱟᱜᱟᱣ ᱠᱮᱫ ᱠᱷᱟᱱ ᱟᱲᱟᱝ ᱮ ᱯᱷᱟᱨᱟᱠ ᱚᱪᱚᱭᱟ᱾ ᱟᱫᱚ ᱛᱮᱦᱮᱧ ᱢᱟ ᱱᱚᱜᱼᱚᱭ ᱩᱱᱟᱹᱜ ᱰᱷᱮᱨ ᱠᱟᱛᱷᱟ ᱵᱚ ᱪᱮᱫ ᱠᱮᱜᱼᱟ᱾ ᱟᱫᱚ ᱱᱚᱣᱟ ᱥᱟᱱᱛᱟᱲ ᱯᱟᱹᱨᱥᱤ ᱨᱚᱲ ᱟᱲᱟᱝ ᱪᱮᱛᱟᱱ, ᱚᱞ ᱪᱤᱠᱤ ᱟᱨ ᱵᱟᱝ ᱪᱤᱠᱤ ᱪᱮᱛᱟᱱ ᱟᱨᱦᱚᱸ ᱟᱭᱢᱟ ᱠᱟᱛᱷᱟ ᱢᱮᱱᱟᱜ ᱜᱮᱭᱟ᱾ ᱱᱤᱛᱚᱜ ᱟᱲᱟᱝ ᱠᱚᱵᱚ ᱪᱮᱫ ᱠᱮᱜᱼᱟ ᱟᱨ ᱫᱚᱥᱟᱨ ᱡᱚᱠᱷᱮᱡ ᱨᱮᱫᱚ ᱱᱩᱠᱩ ᱟᱲᱟᱝ ᱠᱚ ᱦᱚᱛᱮ ᱚᱠᱚᱭ ᱟᱲᱟᱝ ᱚᱠᱚᱭ ᱥᱟᱶ ᱚᱠᱟ ᱞᱮᱠᱟ ᱜᱟᱵᱟᱱ ᱠᱟᱛᱮ ᱨᱚᱲ ᱟᱲᱟᱝ ᱠᱚ ᱥᱤᱨᱤᱡᱽ ᱟᱠᱟᱱᱟ, ᱚᱱᱟᱜᱮ, ᱚᱱᱟ ᱫᱚ ᱫᱚᱥᱟᱨᱟᱜ ᱡᱚᱠᱷᱮᱡ ᱨᱮᱵᱚ ᱧᱮᱞᱟ᱾ ᱛᱮᱦᱮᱧ ᱫᱚ ᱤᱱᱟᱹᱜ ᱜᱮ, ᱡᱚᱦᱟᱨ᱾